ᱚᱱᱟᱜᱮ ᱢᱮᱱᱚᱜ ᱠᱟᱱᱟ, ᱟᱵᱚ ᱫᱚ ᱥᱮᱫᱟᱭ ᱠᱷᱚᱱ ᱱᱚᱝᱠᱟ ᱜᱮ᱾ ᱟᱫᱚ ᱟᱹᱰᱤ ᱜᱟᱱ ᱦᱚᱲ ᱫᱚ ᱢᱮᱱᱟᱜ ᱵᱚᱣᱟ ᱱᱚᱣᱟ ᱡᱩᱜᱽ ᱟᱨ ᱱᱤᱛᱟᱜ ᱥᱚᱢᱚᱭ, ᱢᱮᱱᱠᱷᱟᱱ ᱠᱚ ᱜᱟᱞᱢᱟᱨᱟᱣᱟ ᱥᱮᱫᱟᱭ, ᱥᱮᱫᱟᱭ, ᱥᱮᱫᱟᱭ᱾ ᱛᱚ ᱱᱚᱣᱟ ᱜᱮᱵᱚ ᱢᱮᱱᱮᱜᱼᱟ ᱢᱟᱨᱮ ᱩᱭᱦᱟᱹᱨ᱾ ᱟᱨ ᱢᱤᱫᱴᱟᱝ ᱢᱟᱨᱮ ᱩᱭᱦᱟᱹᱨ ᱢᱮᱱᱟᱜᱼᱟ ᱡᱮ ᱟᱵᱚ ᱫᱚ ᱱᱚᱱ ᱯᱚᱞᱤᱴᱤᱠᱟᱞ, ᱥᱚᱢᱟᱡᱽ ᱨᱮ ᱨᱟᱡᱽᱱᱤᱛᱤ ᱨᱮᱭᱟᱜ ᱵᱟᱵᱚ ᱜᱟᱞᱢᱟᱨᱟᱣᱟ᱾ ᱟᱫᱚ ᱨᱟᱡᱽᱱᱤᱛᱤ ᱵᱟᱢ ᱜᱟᱞᱢᱟᱨᱟᱣ ᱠᱷᱟᱱ ᱱᱤᱛᱟᱜ ᱡᱩᱜᱽ ᱨᱮᱫᱚᱢ ᱪᱟᱯᱚ ᱡᱩᱲᱩᱜᱼᱟ᱾ ᱠᱟᱨᱚᱱ ᱨᱟᱡᱽᱱᱤᱛᱤ ᱵᱟᱞᱟ ᱜᱮ ᱡᱩᱲᱩ ᱠᱚ ᱦᱟᱹᱴᱤᱧᱟ, ᱥᱚᱨᱠᱟᱨ ᱜᱮ ᱡᱩᱲᱩᱭ ᱦᱟᱹᱴᱤᱧᱟ᱾ ᱪᱟᱦᱮ ᱚᱱᱟ ᱫᱚ ᱦᱟᱥᱟ ᱨᱮᱭᱟᱜ ᱡᱩᱲᱩ, ᱵᱷᱟᱥᱟ ᱨᱮᱭᱟᱜ, ᱫᱷᱚᱨᱚᱢ ᱨᱮᱭᱟᱜ, ᱱᱚᱠᱨᱤ ᱨᱮᱭᱟᱜ, ᱪᱮ ᱦᱟᱲᱟᱢ ᱵᱩᱰᱷᱤ ᱨᱟᱺᱰᱤ ᱠᱚᱣᱟᱜ ᱵᱨᱤᱫᱷᱟ ᱯᱮᱱᱥᱚᱱ ᱨᱮᱭᱟᱜ ᱡᱩᱲᱩ, ᱪᱮ ᱯᱟᱱᱤ, ᱵᱤᱡᱽᱞᱤ, ᱨᱳᱰ, ᱨᱟᱥᱛᱟ, ᱡᱮᱛᱮ ᱡᱩᱲᱩ ᱥᱚᱨᱠᱟᱨ ᱜᱮ ᱦᱟᱹᱴᱤᱧᱟᱭ᱾ ᱟᱨ ᱥᱚᱨᱠᱟᱨ ᱫᱚᱠᱚ ᱚᱠᱚᱭ ᱠᱟᱱᱟ? ᱮᱢᱮᱞᱮ, ᱮᱢᱯᱤ ᱜᱮᱠᱚ ᱥᱚᱨᱠᱟᱨ ᱠᱟᱱᱟ᱾ ᱚᱠᱟ ᱠᱷᱚᱡ ᱠᱚ ᱦᱤᱡᱩᱜᱼᱟ? ᱟᱵᱚᱣᱟᱜ ᱵᱷᱳᱴ ᱠᱷᱚᱡ᱾ ᱟᱨ ᱱᱚᱣᱟ ᱜᱮ ᱠᱟᱱᱟ ᱨᱟᱡᱽᱱᱤᱛᱤ᱾ ᱟᱫᱚ ᱟᱵᱚ ᱛᱟᱞᱟᱨᱮ ᱟᱹᱰᱤ ᱜᱟᱱ ᱦᱚᱲ ᱱᱤᱛ ᱦᱚᱸᱠᱚ ᱜᱟᱞᱢᱟᱨᱟᱣᱟ, ᱜᱚᱢᱠᱮ, ᱟᱵᱚ ᱫᱚ ᱱᱚᱱ ᱯᱚᱞᱤᱴᱤᱠᱟᱞ, ᱥᱚᱢᱟᱡᱽ ᱨᱮ ᱨᱟᱡᱽᱱᱤᱛᱤ ᱨᱮᱭᱟᱜ ᱵᱟᱵᱚ ᱜᱟᱞᱢᱟᱨᱟᱣᱟ᱾ ᱟᱨ ᱱᱚᱣᱟ ᱨᱮᱫᱚ ᱟᱵᱚᱨᱮᱱ ᱛᱤᱱᱟᱹᱜ ᱜᱟᱱ ᱰᱟᱠᱛᱟᱨ, ᱤᱧᱡᱤᱱᱤᱭᱟᱨ, ᱚᱯᱷᱤᱥᱟᱨ, ᱩᱠᱤᱞ, ᱯᱨᱚᱯᱷᱮᱥᱚᱨ ᱠᱚᱦᱚᱸ ᱢᱮᱱᱟᱜ ᱠᱚᱣᱟ᱾ ᱟᱵᱚ ᱫᱚ ᱜᱚᱢᱠᱮ ᱱᱚᱱ ᱯᱚᱞᱤᱴᱤᱠᱟᱞ, ᱥᱚᱢᱟᱡᱽ ᱨᱮ ᱨᱟᱡᱽᱱᱤᱛᱤ ᱨᱮᱭᱟᱜ ᱵᱟᱵᱚ ᱜᱟᱞᱢᱟᱨᱟᱣᱟ᱾ ᱛᱚ ᱱᱚᱣᱟ ᱵᱚᱫᱚᱞ ᱠᱟᱛᱮ ᱱᱟᱣᱟ ᱩᱭᱦᱟᱹᱨ ᱟᱹᱫᱤᱵᱟᱹᱥᱤ ᱥᱮᱸᱜᱮᱞ ᱚᱵᱷᱤᱭᱟᱱ ᱮ ᱥᱟᱢᱟᱝ ᱟᱠᱟᱫᱼᱟ ᱡᱮ ᱫᱮᱞᱟ ᱵᱚᱱ ᱦᱚᱲ ᱡᱩᱢᱤᱫ ᱟᱨ ᱵᱷᱳᱴ ᱡᱩᱢᱤᱫ ᱱᱚᱣᱟ ᱵᱚ ᱵᱮᱱᱟᱣ ᱞᱮᱠᱷᱟᱱ ᱟᱵᱚ ᱵᱚ ᱡᱤᱛᱠᱟᱹᱨᱚᱜᱼᱟ ᱟᱨ ᱡᱮᱛᱮ ᱞᱮᱠᱟᱱᱟᱜ ᱡᱩᱲᱩ ᱵᱚ ᱧᱟᱢ ᱫᱟᱲᱮᱭᱟᱜᱼᱟ᱾ ᱱᱚᱣᱟ ᱨᱮᱭᱟᱜ ᱢᱟᱱᱮ ᱫᱚ ᱥᱟᱢᱟᱡᱤᱠ ᱮᱠᱛᱟ, ᱟᱹᱛᱩ ᱟᱹᱛᱩ ᱨᱮ ᱡᱮᱛᱮ ᱦᱚᱲ ᱵᱚ ᱡᱩᱢᱤᱫᱚᱜᱼᱟ ᱟᱨ ᱥᱟᱨᱱᱟ ᱫᱷᱚᱨᱚᱢ ᱛᱮᱦᱚᱸ ᱵᱚ ᱡᱩᱢᱤᱫᱚᱜᱼᱟ᱾ ᱠᱟᱨᱚᱱ ᱟᱵᱚᱣᱟᱜ ᱫᱷᱚᱨᱚᱢ ᱵᱟᱵᱚ ᱠᱮᱴᱮᱡ ᱞᱮᱠᱷᱟᱱ ᱟᱵᱚᱨᱮᱱ ᱦᱚᱲ ᱦᱤᱱᱫᱩ, ᱢᱩᱥᱚᱞᱢᱟᱱ, ᱠᱷᱨᱤᱥᱪᱟᱱ ᱥᱮᱫ ᱠᱚ ᱥᱮᱱ ᱪᱟᱵᱟᱜ ᱠᱟᱱᱟ᱾ ᱟᱨ ᱨᱟᱡᱽᱱᱤᱛᱤᱠ ᱮᱠᱚᱛᱟ ᱢᱟᱱᱮ ᱟᱵᱚ ᱡᱮ ᱱᱤᱛ ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱛᱮ ᱵᱷᱳᱴ ᱵᱚ ᱟᱹᱠᱷᱨᱤᱧ ᱜᱤᱰᱤ ᱠᱟᱜ ᱠᱟᱱᱟ, ᱟᱨ ᱱᱚᱝᱠᱟ ᱵᱚ ᱪᱮᱫ ᱠᱮᱜᱼᱟ, ᱵᱷᱳᱴ ᱢᱟᱱᱮ ᱦᱟᱺᱰᱤ ᱯᱟᱹᱨᱣᱟᱹ ᱪᱟᱠᱷᱱᱟ, ᱢᱮᱱᱠᱷᱟᱱ ᱵᱷᱳᱴ ᱢᱟᱱᱮ ᱫᱚ ᱵᱤᱠᱟᱥ ᱦᱩᱭᱩᱜ ᱠᱟᱱᱟ, ᱵᱷᱳᱴ ᱢᱟᱱᱮ ᱫᱚ ᱦᱟᱥᱟ ᱵᱷᱟᱥᱟ ᱡᱟᱹᱛᱤ ᱫᱷᱚᱨᱚᱢ ᱦᱩᱭᱩᱜ ᱠᱟᱱᱟ, ᱵᱷᱳᱴ ᱢᱟᱱᱮ ᱯᱟᱱᱤ, ᱵᱤᱡᱽᱞᱤ, ᱨᱳᱰ, ᱨᱟᱥᱛᱟ, ᱵᱨᱤᱫᱷᱟ ᱯᱮᱱᱥᱚᱱ, ᱤᱱᱫᱨᱟ ᱟᱵᱟᱥ ᱭᱳᱡᱚᱱᱟ, ᱨᱟᱥᱚᱱ ᱠᱟᱨᱰ ᱟᱨ ᱡᱮᱛᱮ ᱞᱮᱠᱟᱱᱟᱜ ᱡᱩᱲᱩ᱾ ᱛᱚ ᱠᱷᱟᱴᱚ ᱛᱮ ᱟᱨ ᱢᱤᱫ ᱫᱷᱟᱣ ᱤᱧ ᱢᱮᱱᱟ ᱡᱮ ᱵᱷᱟᱨᱚᱛ ᱨᱮᱱ ᱟᱹᱫᱤᱵᱟᱹᱥᱤ ᱟᱨ ᱚᱱᱟ ᱛᱟᱞᱟᱨᱮ ᱥᱟᱱᱛᱟᱞ ᱡᱮᱛᱮ ᱠᱷᱚᱡ ᱠᱚ ᱰᱷᱮᱨᱟ, ᱱᱩᱠᱩ ᱛᱟᱞᱟᱨᱮ ᱱᱤᱛ ᱦᱟᱹᱵᱤᱡ ᱡᱩᱢᱤᱫ ᱟᱹᱛᱩ ᱟᱹᱛᱩ ᱨᱮ ᱵᱟᱹᱱᱩᱜᱼᱟ᱾ ᱚᱱᱟᱛᱮ ᱫᱤᱥᱚᱢ ᱨᱮᱦᱚᱸ ᱢᱟᱨᱟᱝ ᱡᱩᱢᱤᱫ ᱵᱟᱹᱱᱩᱜᱼᱟ᱾ ᱟᱫᱚ ᱡᱩᱢᱤᱫ ᱵᱮᱱᱟᱣ ᱫᱚ ᱱᱟᱣᱟ ᱰᱟᱦᱟᱨ ᱟᱨ ᱱᱟᱣᱟ ᱩᱭᱦᱟᱹᱨ ᱛᱮᱜᱮ ᱦᱩᱭ ᱫᱟᱲᱮᱭᱟᱜᱼᱟ᱾ ᱟᱨ ᱢᱟᱨᱮ ᱰᱟᱦᱟᱨ ᱟᱨ ᱢᱟᱨᱮ ᱩᱭᱦᱟᱹᱨ ᱨᱮ ᱢᱮᱱᱟᱜ ᱵᱚᱛᱮ ᱱᱤᱛ ᱦᱟᱹᱵᱤᱡ ᱡᱩᱢᱤᱫ ᱫᱟᱲᱮ ᱵᱟᱭ ᱵᱮᱱᱟᱣ ᱟᱠᱟᱱᱟ᱾ ᱚᱱᱟ ᱡᱩᱢᱤᱫ ᱫᱟᱲᱮ ᱵᱮᱱᱟᱣ ᱞᱟᱹᱜᱤᱫ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱮ ᱠᱩᱨᱩᱢᱩᱴᱩᱭᱮᱫᱼᱟ᱾ ᱟᱨ ᱟᱯᱮ ᱠᱚ ᱛᱮᱦᱮᱧ ᱡᱟᱦᱟᱸ ᱜᱮ ᱱᱚᱣᱟ ᱟᱵᱚᱣᱟᱜ ᱡᱩᱢ ᱢᱤᱴᱤᱝ ᱨᱮᱯᱮ ᱥᱮᱞᱮᱫ ᱟᱠᱟᱱᱟ, ᱤᱧ ᱡᱮᱛᱮ ᱦᱚᱲᱤᱧ ᱥᱣᱟᱜᱚᱛᱮᱫ ᱯᱮᱭᱟ, ᱣᱮᱞᱠᱟᱢᱮᱫ ᱯᱮᱭᱟᱹᱧ, ᱫᱟᱨᱟᱢ ᱫᱟᱜᱮᱫ ᱯᱮᱭᱟᱹᱧ, ᱡᱚᱦᱟᱨ᱾ ᱟᱨ ᱢᱤᱫᱴᱟᱝ ᱨᱟᱹᱥᱠᱟᱹ ᱠᱟᱛᱷᱟ, ᱱᱚᱜᱼᱚᱭ ᱡᱮ ᱡᱩᱢ, ᱟᱥᱟᱢ ᱨᱤᱱ ᱦᱚᱲ ᱟᱨ ᱥᱟᱱᱛᱟᱞ ᱯᱟᱨᱜᱟᱱᱟ ᱨᱤᱱ ᱦᱚᱲ ᱫᱚ ᱡᱩᱢᱤᱫ ᱫᱚ ᱡᱩᱢ ᱠᱚ ᱢᱮᱛᱟᱜᱼᱟ, ᱮᱠᱛᱟ ᱫᱚ ᱡᱩᱢ ᱠᱚ ᱢᱮᱛᱟᱜᱼᱟ᱾ ᱛᱚ ᱢᱟ ᱟᱢᱮᱨᱤᱠᱟ ᱠᱷᱚᱡ ᱱᱚᱣᱟ ᱡᱩᱢ ᱯᱨᱳᱜᱨᱟᱢ ᱵᱚ ᱦᱟᱛᱟᱣ ᱟᱠᱟᱫᱼᱟ, ᱠᱤᱨᱤᱧ ᱟᱠᱟᱫᱼᱟ, ᱢᱟᱱᱮ ᱚᱸᱰᱮ ᱦᱚᱸ ᱟᱵᱚᱣᱟᱜ ᱡᱩᱢ ᱜᱮ ᱪᱟᱞᱟᱜ ᱠᱟᱱᱟ, ᱮᱠᱛᱟ ᱜᱮ, ᱡᱩᱢᱤᱫ ᱜᱮ᱾ ᱟᱫᱚ ᱱᱚᱣᱟ ᱫᱚ ᱢᱤᱫᱴᱟᱝ ᱪᱚᱢᱚᱛᱠᱟᱨ ᱠᱟᱱᱟ᱾ ᱛᱚ ᱢᱟ ᱱᱚᱜᱼᱚᱭ 5 ᱢᱤᱱᱤᱴ ᱥᱚᱢᱚᱭ ᱟᱯᱮ ᱤᱧ ᱦᱟᱛᱟᱣ ᱠᱮᱜᱼᱟ, ᱟᱯᱮ ᱱᱚᱣᱟ ᱠᱟᱛᱷᱟ ᱞᱟᱹᱭ ᱞᱟᱹᱜᱤᱫ᱾ ᱱᱤᱛ ᱫᱚ ᱟᱯᱮ ᱡᱟᱦᱟᱸᱭ ᱠᱚ ᱛᱤ ᱯᱮ ᱛᱩᱞᱟ, ᱤᱧ ᱩᱱᱠᱩᱧ ᱨᱚᱲ ᱦᱚᱪᱚ ᱯᱮᱭᱟ᱾ ᱟᱫᱚ ᱟᱵᱚᱣᱟᱜ ᱜᱟᱞᱢᱟᱨᱟᱣ ᱨᱮᱭᱟᱜ ᱢᱩᱞ ᱩᱫᱽᱫᱮᱥᱥᱚ ᱫᱚ ᱪᱮᱫ ᱞᱮᱠᱟᱛᱮ ᱞᱟᱜᱮ ᱡᱩᱢᱤᱫ ᱵᱚ ᱵᱮᱱᱟᱣᱟ, ᱪᱮᱫ ᱞᱮᱠᱟᱛᱮ ᱟᱵᱚᱨᱮᱱ ᱦᱚᱲ ᱢᱟᱨᱮ ᱰᱟᱦᱟᱨ, ᱢᱟᱨᱮ ᱩᱭᱦᱟᱹᱨ ᱠᱷᱚᱡ ᱱᱟᱣᱟ ᱰᱟᱦᱟᱨ, ᱱᱟᱣᱟ ᱩᱭᱦᱟᱹᱨ ᱥᱮᱫ ᱵᱚ ᱟᱹᱜᱩ ᱠᱚᱣᱟ᱾ ᱱᱚᱣᱟ ᱨᱮᱭᱟᱜ ᱢᱟᱱᱮ ᱫᱚ ᱧᱩᱛ ᱠᱷᱚᱡ ᱢᱟᱨᱥᱟᱞ ᱥᱮᱫ ᱵᱚ ᱟᱹᱜᱩ ᱠᱚᱣᱟ᱾ ᱱᱤᱛ ᱫᱚ ᱥᱟᱸᱜᱮ ᱦᱚᱲ ᱧᱩᱛ ᱨᱮᱜᱮ ᱢᱮᱱᱟᱜ ᱠᱚᱣᱟ, ᱪᱟᱦᱮ ᱩᱱᱠᱩ ᱫᱚ ᱨᱟᱡᱽᱱᱤᱛᱤ ᱨᱮ ᱢᱮᱱᱟᱜ ᱠᱚ, ᱡᱟᱦᱟᱱ ᱯᱟᱨᱴᱤ ᱨᱮᱜᱮ ᱢᱮᱱᱟᱜ ᱠᱚ, ᱪᱟᱦᱮ ᱩᱱᱠᱩ ᱫᱚ ᱥᱟᱢᱟᱡᱤᱠ ᱥᱚᱝᱜᱚᱴᱷᱚᱱ ᱨᱮ ᱢᱮᱱᱟᱜ ᱠᱚ, ᱪᱟᱦᱮ ᱩᱱᱠᱩ ᱫᱚ NGO ᱨᱮ ᱢᱮᱱᱟᱜ ᱠᱚ, ᱪᱮ ᱚᱯᱷᱤᱥ ᱨᱮᱠᱚ ᱠᱟᱹᱢᱤ ᱠᱟᱱ, ᱪᱮ ᱠᱟᱹᱨᱠᱷᱟᱱᱟ ᱨᱮᱠᱚ ᱠᱟᱹᱢᱤ ᱠᱟᱱ, ᱪᱮ ᱟᱵᱚᱨᱮᱱ ᱥᱟᱸᱜᱮ ᱥᱴᱩᱰᱮᱱᱴᱥ ᱠᱚᱦᱚᱸ᱾ ᱛᱚ ᱱᱚᱣᱟ ᱱᱟᱣᱟ ᱰᱟᱦᱟᱨ, ᱱᱟᱣᱟ ᱩᱭᱦᱟᱹᱨ, ᱱᱚᱣᱟ ᱫᱚ ᱢᱟᱨᱥᱟᱞ ᱞᱟᱹᱜᱤᱫ, ᱢᱟᱨᱥᱟᱞ ᱥᱮᱫ ᱥᱮᱱᱚᱜ ᱞᱟᱹᱜᱤᱫ ᱟᱨ ᱡᱩᱢᱤᱫᱚᱜ ᱞᱟᱹᱜᱤᱫ ᱵᱚ ᱥᱟᱯᱲᱟᱣ ᱟᱠᱟᱫ᱾ ᱛᱚ ᱴᱷᱤᱠ ᱜᱮᱭᱟ, ᱢᱟ ᱤᱱᱟᱹ ᱠᱷᱟᱱ ᱫᱚ ᱱᱤᱛ 117 ᱦᱚᱲ ᱯᱮ ᱡᱚᱭᱮᱱ ᱠᱮᱜᱼᱟ ᱛᱟᱵᱚ, ᱟᱨ ᱢᱤᱫᱴᱟᱝ ᱜᱮ ᱛᱤ ᱛᱩᱞ ᱟᱠᱟᱫᱼᱟᱭ ᱥᱮᱸᱜᱮᱞ ᱥᱩᱢᱨᱩᱭ᱾ ᱛᱚ ᱥᱮᱸᱜᱮᱞ ᱥᱩᱢᱨᱩᱭ ᱫᱚ ᱤᱧ ᱟᱹᱰᱤ ᱟᱹᱰᱤ ᱥᱟᱨᱦᱟᱣᱮ ᱠᱟᱱᱟ᱾ ᱛᱮᱦᱮᱧ ᱟᱵᱚᱣᱟᱜ ᱱᱚᱣᱟ ᱢᱤᱴᱤᱝ ᱨᱮ ᱥᱮᱞᱮᱫ ᱟᱠᱟᱱᱟᱭ᱾ ᱟᱨ ᱱᱩᱭ ᱫᱚ ᱢᱤᱫᱴᱟᱝ ᱤᱛᱤᱦᱟᱥᱠᱟᱨ ᱞᱮᱠᱟᱱᱟᱜ ᱠᱟᱹᱢᱤ ᱨᱮ ᱠᱟᱹᱢᱤ ᱠᱟᱱᱟᱭ, ᱟᱵᱚᱭ ᱜᱚᱲᱚᱣᱟᱵᱚ ᱠᱟᱱᱟ᱾ ᱟᱨ ᱟᱯᱮ ᱯᱮ ᱧᱮᱞᱮᱫ ᱜᱮᱭᱟ, ᱯᱷᱮᱥᱵᱩᱠ, ᱦᱳᱣᱟᱴᱥᱮᱯ ᱠᱚᱨᱮ ᱱᱩᱭᱟᱜ ᱞᱟᱜᱟᱛᱟᱨ ᱯᱳᱥᱴ ᱦᱤᱡᱩᱜ ᱠᱟᱱᱟ᱾ ᱟᱨ ᱢᱟᱨᱮ ᱢᱟᱨᱮ ᱠᱟᱛᱷᱟ ᱠᱚ, ᱢᱟᱨᱮ ᱢᱟᱨᱮ ᱠᱟᱹᱦᱱᱤ ᱠᱚ, ᱢᱟᱨᱮ ᱢᱟᱨᱮ ᱞᱮᱠ ᱠᱚ, ᱡᱟᱦᱟᱸ ᱜᱮ ᱚᱞ ᱟᱠᱟᱱᱟ ᱦᱤᱥᱴᱨᱤ ᱞᱮᱠᱟ, ᱚᱱᱟ ᱟᱵᱚ ᱥᱟᱢᱟᱝ ᱨᱮ ᱥᱟᱢᱟᱝ ᱟᱹᱜᱩ ᱟᱠᱟᱫᱼᱟᱭ᱾ ᱛᱚ ᱛᱮᱦᱮᱧ ᱟᱵᱚ ᱛᱟᱞᱟᱨᱮ ᱱᱩᱭ ᱦᱚᱸᱭ ᱥᱟᱢᱤᱞ ᱟᱠᱟᱱᱟ᱾ ᱟᱫᱚ ᱥᱮᱸᱜᱮᱞ ᱥᱩᱢᱨᱩᱭ, ᱤᱧ ᱥᱮᱫ ᱠᱷᱚᱡ, ᱟᱞᱮ ᱥᱮᱫ ᱠᱷᱚᱡ ᱟᱹᱰᱤ ᱟᱹᱰᱤ welcome, ᱫᱟᱨᱟᱢ ᱫᱟᱜ᱾ ᱛᱚ ᱢᱟ ᱟᱢ ᱟᱢᱟᱜ ᱢᱟᱭᱤᱠ ᱠᱷᱩᱞᱟᱹᱣ ᱢᱮ ᱟᱨ ᱯᱚᱨᱤᱪᱚᱭ ᱮᱢ ᱠᱟᱛᱮ ᱟᱢᱟᱜ ᱠᱟᱛᱷᱟᱢ ᱞᱟᱹᱭ ᱫᱟᱲᱮᱭᱟᱜᱼᱟ᱾ ᱥᱮᱸᱜᱮᱞ ᱥᱩᱢᱨᱩᱭ, ᱟᱢᱟᱜ ᱢᱟᱭᱤᱠ ᱠᱷᱩᱞᱟᱹᱣ ᱢᱮ ᱟᱨ ᱢᱟᱭᱤᱠ ᱠᱷᱩᱞᱟᱹᱣ ᱠᱟᱛᱮ ᱟᱢᱟᱜ ᱠᱟᱛᱷᱟᱢ ᱞᱟᱹᱭ ᱫᱟᱲᱮᱭᱟᱜᱼᱟ᱾ ᱫᱚᱥᱟᱨ ᱱᱚᱢᱵᱚᱨ ᱨᱮ ᱥᱩᱵᱷᱟᱥ ᱪᱚᱱᱫᱨᱚ, ᱩᱱᱤ ᱦᱚᱸ ᱛᱤ ᱛᱩᱞ ᱟᱠᱟᱫᱼᱟᱭ᱾ ᱛᱚ ᱥᱩᱵᱷᱟᱥ ᱪᱚᱱᱫᱨᱚ, ᱢᱟ ᱟᱢ ᱢᱟᱭᱤᱠ ᱠᱷᱩᱞᱟᱹᱣ ᱢᱮ, ᱟᱨ ᱥᱮᱸᱜᱮᱞ ᱥᱩᱢᱨᱩᱭ ᱡᱩᱫᱤ ᱵᱟᱭ ᱠᱷᱩᱞᱟᱹᱣ ᱦᱟᱛᱟᱲᱮᱜᱼᱟ, ᱟᱢ ᱜᱟᱞᱢᱟᱨᱟᱣ ᱮᱦᱚᱵ ᱢᱮ᱾ ᱴᱷᱤᱠ ᱜᱮᱭᱟ? ᱦᱮᱸ, ᱡᱚᱦᱟᱨ ᱜᱮ ᱜᱚᱢᱠᱮ᱾ ᱦᱮᱸ, ᱡᱚᱦᱟᱨ᱾ ᱦᱮᱸ, ᱛᱮᱦᱮᱧ ᱟᱵᱚᱱᱟᱜ ᱡᱩᱢ ᱢᱤᱴᱤᱝ ᱟᱹᱰᱤ ᱴᱷᱤᱠ ᱚᱠᱛᱚ ᱨᱮ ᱮᱦᱚᱵ ᱟᱠᱟᱱᱟ᱾ ᱛᱚ ᱢᱮᱱᱠᱷᱟᱱ ᱠᱤᱪᱷᱩ ᱱᱚᱰᱮ ᱪᱤᱛᱟᱹᱨ ᱧᱮᱞ ᱧᱟᱢᱚᱜ ᱠᱟᱱᱟ, ᱟᱵᱚᱨᱮᱱ ᱠᱤᱪᱷᱩ ᱢᱤᱴᱤᱝ ᱨᱮ ᱡᱟᱦᱟᱸᱭ ᱠᱚ ᱥᱮᱞᱮᱫ ᱟᱠᱟᱱᱟ, ᱚᱠᱚᱭ ᱫᱚ ᱫᱟᱠᱟᱭ ᱡᱚᱢ ᱮᱫᱟ, ᱚᱱᱟ ᱠᱚᱦᱚᱸ ᱚᱱᱟ ᱵᱷᱤᱰᱤᱭᱳ ᱢᱟᱫᱽᱫᱷᱚᱢ ᱛᱮ ᱟᱵᱚ ᱠᱚ ᱥᱟᱢᱟᱝ ᱨᱮᱠᱚ ᱩᱫᱩᱜ ᱥᱚᱫᱚᱨ ᱮᱫᱟ᱾ ᱟᱫᱚ ᱟᱸᱡᱚᱢ ᱫᱚ ᱟᱸᱡᱚᱢ ᱢᱮ, ᱵᱷᱤᱰᱤᱭᱳ ᱫᱚ ᱚᱯᱷ ᱠᱟᱜ ᱠᱷᱟᱱ ᱱᱟᱯᱟᱭ ᱠᱚᱜᱼᱟ᱾ ᱟᱹᱵᱤᱱ ᱟᱨ ᱢᱤᱫ ᱫᱷᱟᱣ ᱚᱱᱟ ᱨᱤᱯᱤᱴ ᱧᱚᱜ ᱟᱠᱚ ᱛᱟᱵᱚᱱ ᱵᱤᱱ, ᱴᱷᱤᱠ ᱟᱪᱷᱮ ᱜᱚᱢᱠᱮ? ᱟᱪᱪᱷᱟ, ᱴᱷᱤᱠ ᱜᱮᱭᱟ᱾ ᱥᱩᱵᱷᱟᱥ ᱪᱚᱱᱫᱨᱚ ᱜᱚᱢᱠᱮᱭᱟᱜ ᱟᱨᱫᱟᱥ, ᱡᱟᱦᱟᱸᱭ ᱠᱚ ᱫᱟᱠᱟ ᱡᱚᱢ ᱛᱩᱞᱩᱡ ᱱᱚᱣᱟ ᱡᱩᱢ ᱢᱤᱴᱤᱝ ᱨᱮᱯᱮ ᱥᱟᱢᱤᱞᱚᱜ ᱠᱟᱱᱟ, ᱥᱟᱢᱤᱞᱚᱜ ᱯᱮ, ᱩᱱ ᱡᱚᱦᱚᱜ ᱟᱯᱮᱭᱟᱜ ᱵᱷᱤᱰᱤᱭᱳ ᱚᱯᱷ ᱠᱟᱜ ᱯᱮ᱾ ᱚᱱᱮᱧ ᱞᱟᱹᱭ ᱠᱮᱫ ᱞᱮᱠᱟ, ᱱᱚᱣᱟ ᱯᱷᱳᱱ ᱨᱮᱭᱟᱜ ᱥᱠᱨᱤᱱ ᱨᱮᱯᱮ ᱡᱚᱴᱮᱫ ᱞᱮᱠᱷᱟᱱ ᱞᱟᱛᱟᱨ ᱨᱮ ᱢᱚᱬᱮ ᱜᱚᱴᱮᱡ ᱡᱤᱱᱤᱥ ᱚᱰᱚᱠᱚᱜᱼᱟ᱾ ᱞᱮᱸᱜᱟ ᱢᱩᱪᱟᱹᱫ ᱨᱮᱫᱚ ᱥᱟᱣᱩᱱᱰ ᱨᱮᱭᱟᱜ ᱠᱟᱱᱟ, ᱚᱱᱟ ᱛᱟᱭᱚᱢ ᱵᱷᱤᱰᱤᱭᱳ, ᱢᱟᱱᱮ ᱟᱢᱟᱜ ᱢᱮᱫᱦᱟ, ᱟᱢ ᱪᱮᱫ ᱮᱢ ᱪᱮᱠᱟᱭᱮᱫᱼᱟ, ᱚᱱᱟ ᱧᱮᱞᱚᱜᱼᱟ᱾ ᱟᱫᱚ ᱚᱸᱰᱮ ᱯᱮ ᱡᱚᱴᱮᱫ ᱞᱮᱠᱷᱟᱱ ᱟᱨᱟᱜᱚᱜᱼᱟ, ᱢᱟᱱᱮ ᱟᱢ ᱫᱚ ᱫᱟᱠᱟᱢ ᱡᱚᱢ ᱨᱮᱦᱚᱸ ᱮᱴᱟᱜ ᱦᱚᱲ ᱵᱟᱠᱚ ᱧᱮᱞ ᱫᱟᱲᱮᱭᱟᱢᱟ, ᱢᱮᱱᱠᱷᱟᱱ ᱟᱢ ᱫᱚ ᱡᱮᱛᱮ ᱦᱚᱲᱮᱢ ᱧᱮᱞ ᱠᱚᱣᱟ ᱟᱨ ᱠᱟᱛᱷᱟ ᱦᱚᱸᱢ ᱟᱸᱡᱚᱢ ᱫᱟᱲᱮᱭᱟᱜᱼᱟ᱾ ᱟᱫᱚ ᱚᱱᱠᱟ ᱞᱮᱠᱷᱟᱱ ᱵᱚ ᱱᱚᱣᱟ ᱠᱟᱹᱴᱤᱡ ᱢᱤᱫᱴᱮᱱ ᱥᱚᱵᱷᱟ ᱠᱟᱱᱟ ᱡᱮ ᱟᱵᱚ ᱡᱮᱛᱮ ᱦᱚᱲ ᱜᱚᱢᱵᱷᱤᱨᱛᱟ ᱛᱮ ᱱᱚᱣᱟ ᱢᱤᱴᱤᱝ ᱨᱮᱵᱚ ᱥᱟᱢᱤᱞ ᱟᱠᱟᱱᱟ᱾ ᱟᱨ ᱚᱱᱠᱟᱱ ᱡᱤᱱᱤᱥ ᱫᱚ ᱟᱞᱚ ᱵᱚ ᱫᱮᱠᱷᱟᱣ ᱢᱟ ᱡᱟᱦᱟᱸ ᱱᱚᱝᱠᱟ ᱵᱩᱡᱷᱟᱹᱜᱼᱟ ᱱᱩᱠᱩ ᱫᱚ ᱮᱱᱮᱡ ᱡᱚᱝ ᱞᱮᱠᱟ ᱴᱟᱭᱤᱢ ᱯᱟᱥ ᱱᱚᱣᱟ ᱠᱚ ᱢᱤᱴᱤᱝ ᱠᱟᱱᱟ, ᱜᱟᱞᱢᱟᱨᱟᱣ ᱠᱟᱱᱟ ᱠᱚ᱾ ᱛᱚ ᱴᱷᱤᱠ ᱜᱮᱭᱟ, ᱢᱟ ᱟᱢᱟᱜ ᱡᱟᱦᱟᱸ ᱟᱨᱫᱟᱥ, ᱤᱧ ᱦᱚᱸ ᱚᱱᱠᱟᱧ ᱵᱩᱡᱷᱟᱹᱣᱮᱫᱼᱟ ᱡᱮ ᱚᱱᱠᱟ ᱟᱵᱚᱣᱟᱜ ᱵᱷᱤᱰᱤᱭᱳ ᱵᱚ ᱚᱯᱷ ᱞᱮᱠᱷᱟᱱ ᱟᱹᱰᱤ ᱪᱮᱦᱨᱟ᱾ ᱟᱪᱪᱷᱟ, ᱢᱟ ᱛᱟᱵᱚᱱ ᱱᱤᱛᱚᱜ ᱢᱟᱲᱟᱝ ᱥᱮᱫ ᱠᱟᱛᱷᱟ ᱞᱟᱦᱟᱭ ᱢᱮ᱾ ᱛᱚ ᱜᱚᱝᱠᱮ, ᱟᱵᱚᱱᱟᱜ ᱢᱤᱴᱤᱝ ᱟᱹᱰᱤ ᱱᱟᱯᱟᱭ ᱜᱮ ᱪᱟᱞᱟᱜ ᱠᱟᱱᱟ ᱟᱨ ᱱᱟᱯᱟᱭ ᱱᱟᱯᱟᱭ ᱠᱟᱛᱷᱟ ᱠᱚᱜᱮ ᱠᱚ ᱥᱚᱫᱚᱨᱮᱫ ᱛᱟᱵᱚᱱᱟ᱾ ᱛᱚ ᱢᱮᱱᱠᱷᱟᱱ ᱟᱵᱚ ᱡᱟᱦᱟᱸ ᱛᱤᱱᱟᱹᱜ ᱢᱤᱴᱤᱝ ᱨᱮᱵᱚᱱ ᱥᱮᱞᱮᱫᱚᱜ ᱠᱟᱱᱟ, 180 ᱚᱵᱫᱤ ᱵᱚᱱ ᱨᱟᱠᱟᱵᱚᱜ ᱠᱟᱱᱟ, ᱛᱟᱨ ᱢᱚᱫᱽᱫᱷᱮ ᱟᱵᱚ ᱞᱟᱥᱴ ᱯᱚᱨᱡᱚᱱᱛᱚ ᱢᱚᱴᱟᱢᱩᱴᱤ 120 ᱮᱨᱚᱠᱚᱢ ᱵᱚᱱ ᱛᱤᱸᱜᱩᱱ ᱠᱟᱱᱟ᱾ ᱛᱚ ᱡᱟᱦᱟᱸᱭ ᱠᱚ ᱱᱚᱝᱠᱟ ᱠᱚ ᱚᱨᱫᱷᱮᱠ ᱨᱮᱠᱚ ᱯᱨᱳᱜᱨᱟᱢ ᱠᱷᱚᱱ ᱠᱚ ᱚᱪᱚᱜ ᱠᱟᱱᱟ ᱟᱨ ᱠᱤᱪᱷᱩ ᱠᱤᱪᱷᱩ ᱠᱚᱥᱪᱟᱱ ᱠᱚ ᱛᱷᱨᱳ ᱠᱟᱛᱮ ᱠᱚ ᱥᱟᱦᱟᱜ ᱠᱟᱱᱟ, ᱩᱱᱠᱩ ᱫᱚ ᱢᱚᱱᱮ ᱦᱚᱭ ᱱᱚᱣᱟ ᱚᱵᱷᱤᱡᱟᱱ ᱨᱮᱭᱟᱜ ᱡᱚᱛᱷᱟᱛ ᱜᱟᱵᱮ ᱛᱮᱫ ᱵᱟᱝ ᱠᱚ ᱵᱩᱡᱽ ᱫᱟᱲᱮᱭᱟᱜ ᱠᱟᱱᱟ, ᱥᱮ ᱟᱵᱚᱱ ᱠᱟᱹᱢᱤ ᱦᱚᱨᱟ ᱨᱮ ᱩᱱᱠᱩ ᱠᱟᱹᱴᱤᱡ ᱢᱟᱱᱮ ᱵᱮᱜᱷᱟᱛ ᱥᱨᱤᱥᱴᱤ ᱨᱮᱭᱟᱜ ᱠᱤᱪᱷᱩ ᱪᱤᱱᱛᱟᱹ ᱵᱷᱟᱵᱽᱱᱟ ᱠᱚ ᱛᱮᱭᱟᱨ ᱮᱫᱟ ᱢᱚᱱᱮ ᱦᱩᱭᱩᱜ ᱠᱟᱱ ᱛᱟᱹᱞᱤᱧᱟ᱾ ᱱᱮᱦᱚᱨ ᱟᱠᱚᱣᱟ ᱵᱚᱱ ᱡᱮ ᱟᱵᱚ ᱢᱤᱴᱤᱝ ᱨᱮᱭᱟᱜ ᱡᱟᱦᱟᱸ ᱡᱚᱛᱷᱟᱨᱛᱷᱚ ᱢᱩᱞᱞᱚᱵᱟᱱ ᱠᱟᱛᱷᱟ ᱠᱚ ᱟᱵᱚ ᱵᱚᱱ ᱜᱟᱞᱚᱪᱟ, ᱚᱱᱟ ᱫᱚ ᱢᱩᱪᱟᱹᱫ ᱫᱷᱟᱹᱵᱤᱡ ᱟᱸᱡᱚᱢ ᱠᱟᱛᱮ ᱚᱱᱟ ᱨᱮᱭᱟᱜ ᱵᱤᱥᱚᱭ ᱛᱮᱫ ᱟᱵᱚ ᱡᱩᱫᱤ ᱥᱟᱱᱟᱢ ᱦᱚᱲ ᱛᱮᱵᱚᱱ ᱥᱚᱫᱚᱨ ᱫᱟᱲᱮᱭᱟᱜᱼᱟ, ᱛᱟᱦᱚᱞᱮ ᱠᱷᱟᱱ ᱱᱟᱯᱟᱭᱚᱜᱼᱟ᱾ ᱱᱤᱛᱚᱜ ᱫᱚ ᱱᱤᱭᱟᱹ ᱜᱮᱞᱤᱧ ᱞᱟᱹᱭᱮᱫᱟ᱾ ᱡᱚᱦᱟᱨ᱾ ᱴᱷᱤᱠ ᱜᱮᱭᱟ, ᱴᱷᱤᱠ ᱜᱮᱭᱟ, ᱟᱹᱰᱤ ᱵᱮᱥ᱾ ᱟᱪᱪᱷᱟ, ᱥᱮᱸᱜᱮᱞ ᱥᱩᱢᱵᱽᱨᱩᱭ, ᱟᱢᱟᱜ ᱢᱟᱭᱤᱠ ᱮᱢ ᱠᱷᱚᱞᱟᱣ ᱞᱮᱠᱷᱟᱱ ᱟᱞᱮ ᱞᱮ ᱟᱸᱡᱚᱢ ᱫᱟᱲᱮᱭᱟᱢᱟ᱾ ᱱᱤᱛ ᱦᱚᱸ ᱟᱢᱟᱜ ᱢᱟᱭᱤᱠ ᱵᱟᱢ ᱠᱷᱩᱞᱟᱹᱣ ᱟᱠᱟᱫᱼᱟ, ᱛᱚ ᱤᱧ ᱥᱤᱜᱽᱱᱟᱞ ᱤᱧ ᱮᱢᱟᱢ ᱠᱟᱱᱟ, ᱢᱟ ᱢᱟᱭᱤᱠ ᱠᱷᱩᱞᱟᱹᱣ ᱢᱮ ᱟᱨ ᱟᱢᱟᱜ ᱠᱟᱛᱷᱟ ᱟᱞᱮ ᱞᱮ ᱟᱸᱡᱚᱢᱟ᱾ ᱩᱱᱤ ᱪᱷᱟᱰᱟ ᱟᱨ ᱡᱟᱦᱟᱸᱭ ᱢᱟᱭᱤᱠ ᱯᱮ ᱠᱷᱩᱞᱟᱹᱣᱮᱫ ᱠᱷᱟᱱ, ᱢᱟᱱᱮ ᱨᱚᱲ ᱥᱟᱱᱟᱭᱮᱫ ᱯᱮ ᱠᱷᱟᱱ᱾ ᱟᱪᱪᱷᱟ, ᱵᱟᱹᱞᱟᱹᱭ ᱦᱮᱢᱵᱨᱚᱢ, ᱟᱨ ᱱᱩᱭ ᱢᱟᱭᱤᱠ ᱮ ᱠᱷᱩᱞᱟᱹᱣ ᱟᱠᱟᱫ᱾ ᱢᱟ ᱛᱟᱵᱚ ᱵᱟᱹᱞᱟᱹᱭ᱾ ᱡᱚᱦᱟᱨ ᱜᱮ ᱜᱚᱢᱠᱮ᱾ ᱡᱚᱦᱟᱨ᱾ ᱯᱩᱭᱞᱩ ᱨᱮᱫᱚ ᱥᱟᱱᱟᱢ ᱠᱚᱴᱷᱮᱱ ᱟᱵᱚ ᱱᱩᱠᱩ ᱡᱟᱦᱟᱸ ᱢᱤᱴᱤᱝ ᱨᱮ ᱦᱮᱡ ᱠᱟᱱᱟ ᱩᱱᱠᱩ ᱠᱚᱴᱷᱮᱱ ᱟᱹᱞᱤᱧ ᱯᱨᱚᱛᱷᱚᱢ ᱨᱮ ᱤᱠᱟᱹ ᱞᱤᱧ ᱠᱷᱚᱡᱚᱜ ᱠᱟᱱᱟ᱾ ᱪᱮᱫᱟᱜ ᱦᱚᱞᱟ ᱟᱹᱞᱤᱧ ᱢᱤᱫᱴᱮᱱ ᱠᱩᱠᱞᱤ ᱞᱤᱧ ᱫᱚᱦᱚ ᱞᱮᱫᱼᱟ ᱵᱟᱨᱭᱟ, ᱚᱱᱟ ᱜᱟᱯᱟᱞᱢᱟᱨᱟᱣ ᱦᱩᱭ ᱠᱟᱱᱟ, ᱜᱟᱞᱚᱪ ᱦᱩᱭ ᱠᱟᱱᱟ᱾ ᱛᱚ ᱞᱟᱥᱴ ᱨᱮ ᱟᱹᱞᱤᱧᱟᱜ ᱢᱤᱫᱴᱮᱱ ᱠᱚᱞ ᱦᱮᱡ ᱠᱷᱟᱹᱛᱤᱨ ᱟᱹᱞᱤᱧ ᱚᱸᱰᱮ ᱠᱷᱚᱱ ᱞᱤᱧ ᱵᱟᱝ ᱠᱚ ᱮᱢᱟ ᱞᱮᱫ᱾ ᱪᱮᱫ ᱠᱚᱴᱷᱮᱱ ᱠᱚᱞ ᱛᱟᱦᱮᱸ ᱞᱮᱱᱟ, ᱚᱱᱟ ᱠᱷᱟᱹᱛᱤᱨ ᱛᱮ ᱡᱚᱛᱚ ᱠᱚᱴᱷᱮᱱ ᱟᱹᱞᱤᱧ ᱤᱠᱟᱹ ᱞᱤᱧ ᱠᱷᱚᱡᱚᱜ ᱠᱟᱱᱟ᱾ ᱟᱵᱚᱣᱟᱜ ᱡᱟᱦᱟᱸ ᱜᱟᱞᱚᱪ ᱥᱮ ᱜᱟᱯᱟᱞᱢᱟᱨᱟᱣ ᱪᱟᱞᱟᱜ ᱠᱟᱱᱟ, ᱱᱚᱣᱟ ᱫᱚ ᱟᱹᱰᱤ ᱢᱚᱸᱡᱽ ᱜᱮ ᱪᱟᱞᱟᱜ ᱠᱟᱱᱟ, ᱱᱟᱯᱟᱭ ᱜᱮ ᱪᱟᱞᱟᱜ ᱠᱟᱱᱟ᱾ ᱠᱤᱱᱛᱩ ᱱᱚᱣᱟ ᱨᱮ ᱡᱟᱦᱟᱸ ᱢᱚᱱᱮ ᱦᱩᱭᱩᱜ ᱠᱟᱱᱟ, ᱮᱵᱷᱨᱤᱰᱮ ᱢᱤᱫᱴᱮᱱ ᱮᱡᱮᱱᱰᱟ ᱛᱮ ᱠᱚ ᱤᱭᱟᱹ ᱞᱮᱠᱷᱟᱱ ᱵᱷᱟᱹᱜᱤᱜᱼᱟ᱾ ᱡᱟᱦᱟᱸᱭ ᱟᱯᱮ ᱠᱚ ᱛᱤᱱᱟᱹᱜ ᱜᱟᱱ ᱦᱚᱲ, ᱡᱮᱭᱥᱮ ᱟᱵᱚᱣᱟᱜ ᱵᱨᱚᱰ ᱮᱡᱮᱱᱰᱟ ᱫᱚ ᱠᱟᱱᱟ ᱡᱮ ᱟᱵᱚᱨᱮᱱ ᱦᱚᱲ ᱡᱩᱫᱤ ᱵᱟᱵᱚ ᱡᱩᱢᱤᱫ ᱫᱟᱲᱮᱭᱟᱠᱚᱣᱟ, ᱤᱱᱟᱹᱠᱷᱟᱱ ᱟᱵᱚ ᱡᱮᱛᱮᱭᱟᱜ ᱠᱚ ᱨᱮᱡ ᱵᱚᱣᱟ, ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱠᱚ᱾ ᱟᱨ ᱱᱚᱣᱟ ᱡᱩᱢᱤᱫᱚᱜ ᱦᱚᱨ ᱨᱮ ᱛᱤᱱᱟᱹᱜ ᱜᱟᱱ ᱵᱟᱫᱷᱟ ᱵᱤᱜᱷᱱᱚ ᱢᱮᱱᱟᱜᱼᱟ, ᱚᱱᱟ ᱦᱚᱸᱵᱚ ᱧᱮᱞ ᱩᱨᱩᱢᱮᱜᱼᱟ᱾ ᱛᱚ ᱪᱮᱫ ᱞᱮᱠᱟᱛᱮ ᱱᱚᱣᱟ ᱠᱚ ᱞᱟᱜᱮ ᱵᱚ ᱥᱩᱥᱟᱹᱨᱟ, ᱥᱟᱸᱜᱮ ᱦᱚᱲ ᱪᱮᱫ ᱞᱮᱠᱟᱛᱮ ᱡᱩᱢ ᱢᱤᱴᱤᱝ ᱢᱟᱫᱽᱫᱷᱚᱢ ᱛᱮ ᱟᱵᱚᱣᱟᱜ ᱢᱮᱥᱮᱡᱽ ᱵᱚ ᱮᱢ ᱫᱟᱲᱮᱭᱟᱠᱚᱣᱟ, ᱟᱨ ᱵᱟᱝᱠᱷᱟᱱ ᱟᱨ ᱪᱮᱫ ᱥᱟᱡᱮᱥᱚᱱ ᱠᱚ ᱦᱩᱭ ᱫᱟᱲᱮᱭᱟᱜᱼᱟ? ᱥᱚᱢᱚᱥᱭᱟ ᱫᱚ ᱟᱹᱰᱤ ᱜᱟᱱ ᱛᱟᱦᱮᱱ ᱜᱮᱭᱟ, ᱞᱮᱠᱤᱱ ᱡᱮᱛᱮ ᱥᱚᱢᱚᱥᱭᱟ ᱨᱮᱭᱟᱜ ᱥᱚᱢᱟᱫᱷᱟᱱ ᱫᱚ ᱡᱩᱢᱤᱫ ᱫᱟᱲᱮ ᱜᱮ᱾ ᱟᱨ ᱚᱱᱟ ᱡᱩᱢᱤᱫ ᱫᱟᱲᱮ ᱵᱮᱱᱟᱣ ᱨᱮ ᱢᱟᱲᱟᱝ ᱦᱚᱸ ᱢᱤᱫ ᱵᱟᱨ ᱫᱷᱟᱣ ᱱᱚᱣᱟᱧ ᱮᱠᱥᱯᱞᱮᱱ ᱟᱠᱟᱫᱼᱟ ᱡᱮ ᱱᱚᱣᱟ ᱡᱩᱢᱤᱫ ᱫᱟᱲᱮ ᱵᱮᱱᱟᱣ ᱨᱟᱠᱟᱵ ᱨᱮ ᱡᱟᱸᱜᱮ ᱫᱟᱨᱟᱢ ᱛᱤᱱᱟᱹᱜ ᱜᱟᱱ ᱯᱚᱞᱤᱴᱤᱠᱟᱞ ᱯᱟᱨᱴᱤ, ᱢᱤᱫᱴᱟᱝ ᱯᱟᱨᱴᱤ ᱵᱤᱥᱮᱥ ᱠᱟᱨ, ᱩᱱᱤ ᱫᱚ ᱥᱮᱫᱟᱭ ᱠᱷᱚᱱ ᱵᱷᱳᱴ ᱮ ᱦᱟᱛᱟᱣᱮᱫᱼᱟ, ᱮᱢᱮᱞᱮ ᱮᱢᱯᱤ ᱵᱮᱱᱟᱣᱮᱫ ᱠᱚᱣᱟᱭ, ᱢᱚᱱᱛᱨᱤ ᱢᱩᱠᱷᱭᱚᱢᱚᱱᱛᱨᱤ ᱦᱚᱸ ᱵᱮᱱᱟᱣᱮᱫ ᱠᱚᱣᱟ, ᱢᱮᱱᱠᱷᱟᱱ ᱩᱱᱤ ᱴᱷᱮᱱ ᱢᱤᱫᱴᱟᱝ ᱦᱚᱸ ᱥᱟᱢᱟᱡᱤᱠ ᱮᱡᱮᱱᱰᱟ ᱵᱟᱹᱱᱩᱜᱼᱟ ᱡᱮ ᱟᱵᱚᱣᱟᱜ ᱡᱟᱹᱛᱤ, ᱟᱵᱚᱣᱟᱜ ᱫᱷᱚᱨᱚᱢ, ᱟᱵᱚᱣᱟᱜ ᱵᱷᱟᱥᱟ, ᱱᱚᱣᱟ